इधर से कितना दूर है? आए हैं आपको स्पेशल खेल देखने। अच्छा, ठीक है। हम बिरसा नगर के हैं, साधु मरांडी का गेम पहला बार देखा आज यहाँ पर। आप देख सकते हैं कि अच्छे खिलाड़ी का क्रेज क्या होता है। चलिए, तो मैन ऑफ the match की ट्रॉफी साधु मरांडी जी को। ᱮᱱᱠᱷᱟᱱ ᱟᱹᱰᱤ ᱰᱮᱢᱮᱡᱽ ᱛᱚᱵᱮ ᱮᱱᱠᱷᱟᱱ ᱫᱩᱠ ᱨᱮᱱᱟᱜ ᱠᱟᱛᱷᱟ ᱠᱟᱱᱟ᱾ ᱰᱟᱺᱜᱩᱣᱟᱹ ᱜᱮ ᱱᱤᱛ ᱫᱚ᱾ ᱰᱟᱺᱜᱩᱣᱟᱹ ᱜᱮᱭᱟ᱾ ᱠᱟᱨᱚᱱ ᱵᱷᱤᱰᱤᱭᱳ ᱠᱚᱨᱮ ᱜᱮ ᱰᱟᱺᱜᱩᱣᱟᱹᱢ ᱞᱟᱹᱭᱮᱫ ᱠᱟᱱᱟ ᱛᱚ, ᱟᱢ ᱵᱟᱯᱞᱟ ᱠᱚᱜᱼᱟ ᱵᱩᱡᱽ ᱫᱟᱲᱮᱭᱟᱜᱼᱟ᱾ ᱥᱟᱹᱨᱤ ᱜᱮ ᱫᱟ, ᱰᱟᱺᱜᱩᱣᱟᱹ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱡᱷᱟᱲᱠᱷᱚᱸᱰ ᱫᱤᱥᱚᱢ ᱴᱤᱠᱚᱨ ᱯᱷᱩᱴᱵᱚᱞ ᱜᱨᱟᱣᱩᱱᱰ ᱱᱟᱦᱟᱜ ᱞᱮ ᱦᱮᱡ ᱟᱠᱟᱱᱟ᱾ ᱢᱮᱱᱫᱚ ᱱᱟᱦᱟᱜ ᱛᱮᱦᱮᱧ ᱫᱚ ᱨᱚᱵᱤᱵᱟᱨ ᱠᱟᱱᱟ, ᱢᱮᱱᱫᱚ 14 ᱛᱟᱹᱨᱤᱠᱷ, ᱴᱟᱭᱤᱢ ᱥᱟᱰᱮ ᱱᱤᱛᱚᱜ 4:14 ᱛᱟᱵᱚᱱ᱾ ᱟᱨ ᱛᱮᱦᱮᱧ ᱫᱚ ᱱᱟᱦᱟᱜ ᱴᱤᱠᱚᱨ ᱯᱷᱩᱴᱵᱚᱞ ᱜᱨᱟᱣᱩᱱᱰ ᱨᱮᱫᱚ ᱱᱟᱦᱟᱜ ᱵᱟᱨ ᱫᱷᱟᱣ ᱫᱚ ᱱᱟᱦᱟᱜ ᱞᱮ ᱠᱷᱮᱞ ᱜᱚᱫ ᱟᱠᱟᱱ, ᱢᱮᱱᱫᱚ ᱱᱟᱦᱟᱜ ᱯᱷᱟᱭᱱᱟᱞᱤᱥᱴ ᱴᱤᱢ ᱱᱟᱦᱟᱜ ᱞᱮ ᱵᱮᱱᱟᱣ ᱠᱟᱱᱟ᱾ ᱛᱮᱦᱮᱧ ᱫᱚ ᱟᱴᱴᱤ ᱴᱤᱢ ᱜᱮ, ᱟᱨ ᱛᱮᱦᱮᱧ ᱜᱮ ᱱᱟᱦᱟᱜ ᱮᱦᱚᱵ ᱟᱨ ᱛᱮᱦᱮᱧ ᱜᱮ ᱱᱟᱦᱟᱜ ᱢᱩᱪᱟᱹᱫ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ 1,50,000 ᱟᱨ ᱥᱮᱠᱮᱱᱰ ᱫᱚ ᱱᱟᱦᱟᱜ 1 ᱞᱟᱠᱷ ᱴᱟᱠᱟ᱾ ᱟᱫᱚ ᱚᱱᱮ ᱚᱱᱠᱟ ᱠᱩᱨᱩᱢᱩᱴᱩ ᱪᱷᱩᱴᱟᱹᱣ ᱠᱟᱛᱮ ᱛᱮᱦᱮᱧ ᱯᱷᱟᱭᱱᱟᱞᱤᱥᱴ ᱴᱤᱢ ᱞᱮ ᱵᱮᱱᱟᱣ ᱟᱠᱟᱱᱟ᱾ ᱠᱚᱲᱟ ᱠᱚ ᱟᱹᱰᱤ ᱠᱩᱨᱩᱢᱩᱴᱩ ᱠᱚ ᱪᱷᱩᱴᱟᱹᱣ ᱞᱮᱱᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱵᱮᱝᱜᱚᱞ ᱫᱤᱥᱚᱢ ᱞᱮ ᱥᱮᱱ ᱞᱮᱱᱟ, ᱦᱚᱞᱟᱱᱟᱜ ᱢᱟ ᱱᱟᱦᱟᱜ ᱵᱟᱭ ᱜᱟᱱ ᱞᱮᱱᱟ, ᱦᱚᱞᱟ ᱢᱟ ᱠᱚᱣᱟᱴᱟᱨ ᱞᱮ ᱦᱮᱨᱟᱭᱮᱱᱟ᱾ ᱟᱫᱚ ᱦᱚᱞᱟᱱᱟᱜ ᱦᱮᱨᱟᱣ ᱛᱮᱦᱮᱧ ᱟᱹᱰᱤ ᱠᱩᱨᱩᱢᱩᱴᱩ ᱪᱷᱩᱴᱟᱹᱣ ᱤᱫᱤ ᱛᱮ ᱛᱮᱦᱮᱧ ᱯᱷᱟᱭᱱᱟᱞᱤᱥᱴ ᱴᱤᱢ ᱞᱮ ᱵᱮᱱᱟᱣ ᱩᱛᱟᱹᱨ ᱟᱠᱟᱱᱟ᱾ ᱟᱨ ᱛᱮᱦᱮᱧ ᱥᱮᱢᱤ ᱯᱷᱟᱭᱱᱟᱞ ᱢᱮᱪ ᱨᱮ ᱱᱩᱭ ᱠᱟᱨᱩ, ᱦᱮᱴ ᱨᱮ ᱟᱢᱟᱜ ᱧᱩᱛᱩᱢ ᱤᱧ ᱦᱤᱲᱤᱧᱮᱜᱼᱟ, ᱠᱟᱨᱩ ᱫᱚ ᱵᱟᱝ, ᱢᱟᱨᱩ ᱥᱚᱨᱮᱱ, ᱟᱨ ᱚᱨᱤᱡᱤᱱᱟᱞ ᱧᱩᱛᱩᱢ ᱫᱚ ᱛᱟᱭ ᱵᱷᱤᱢ, ᱵᱷᱤᱢ ᱪᱚᱨᱚᱱ ᱥᱚᱨᱮᱱ᱾ ᱟᱹᱰᱤ ᱠᱷᱟᱛᱨᱟ ᱧᱩᱛᱩᱢ ᱛᱟᱭ᱾ ᱟᱨ ᱛᱮᱦᱮᱧ ᱥᱮᱢᱤ ᱯᱷᱟᱭᱱᱟᱞ ᱨᱮ ᱜᱳᱞ ᱠᱮᱜᱼᱟ᱾ ᱵᱟ, ᱠᱟᱨᱩ ᱫᱟ? ᱵᱟᱝ, ᱠᱟᱨᱩ ᱫᱟ ᱫᱚ ᱵᱟᱝ, ᱵᱷᱤᱢ ᱫᱟ᱾ ᱟᱨ ᱪᱮᱫ ᱞᱮᱠᱟᱢ ᱵᱩᱡᱷᱟᱹᱣ ᱠᱮᱜᱼᱟ ᱛᱮᱦᱮᱧ? ᱟᱹᱰᱤ ᱠᱩᱥᱤᱧ ᱵᱩᱡᱷᱟᱹᱣ ᱠᱮᱜᱼᱟ᱾ ᱯᱩᱨᱟᱹ ᱠᱩᱥᱤ ᱜᱮ, ᱚᱱᱟ ᱨᱟᱹᱥᱠᱟᱹ ᱛᱮ ᱯᱩᱨᱟᱹ ᱠᱮᱞᱟ ᱡᱚᱢ ᱨᱮ ᱢᱮᱱᱟᱭᱟ᱾ ᱠᱮᱞᱟ ᱡᱚᱢ ᱨᱮᱜᱮ ᱢᱮᱱᱟᱭᱟ᱾ ᱟᱨ ᱱᱚᱛᱮ ᱨᱮ ᱢᱮᱱᱟᱭᱟ ᱜᱩᱢᱚᱱ ᱫᱟ, ᱟᱨ ᱱᱚᱛᱮ ᱨᱮ ᱢᱮᱱᱟᱭᱟ ᱵᱤᱡᱚᱭ ᱵᱚᱠᱚᱧ᱾ ᱵᱤᱡᱚᱭ ᱵᱚᱠᱚᱧ᱾ ᱟᱨ ᱯᱷᱟᱭᱱᱟᱞᱤᱥᱴ ᱴᱤᱢ ᱵᱚᱱ ᱵᱮᱱᱟᱣ, ᱪᱮᱫ ᱠᱤᱪᱷᱩ ᱢᱤᱫ ᱵᱟᱨ ᱯᱚᱫ ᱠᱟᱛᱷᱟ ᱵᱟᱢ ᱢᱮᱱ ᱧᱚᱜᱟ? ᱦᱮᱸ? ᱪᱟᱠᱟ ᱜᱩᱰᱨᱟᱹᱣ ᱞᱮᱱᱠᱷᱟᱱ ᱢᱟ ᱢᱚᱬᱮ ᱢᱚᱠᱟ, ᱟᱨ ᱵᱤᱡᱚᱭᱟᱜ ᱛᱤ ᱨᱟᱠᱟᱵ ᱞᱮᱱᱠᱷᱟᱱ 12 ᱢᱚᱠᱟ᱾ ᱵᱚᱠᱚᱧ? ᱞᱟᱹᱭ ᱟᱠᱚ᱾ ᱥᱤᱢᱯᱩᱞ ᱠᱚᱲᱟ ᱠᱟᱱᱟ᱾ ᱦᱚᱸ, ᱦᱚᱸ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱚᱰᱚᱠ ᱩᱛᱟᱹᱨᱚᱜ ᱟᱞᱮ᱾ ᱦᱚᱸ, ᱴᱷᱤᱠ ᱜᱮᱭᱟ, ᱱᱤᱦᱟᱹᱛᱤ, ᱱᱤᱦᱟᱹᱛᱤ, ᱱᱤᱦᱟᱹᱛᱤ ᱵᱚ ᱥᱮᱞᱯᱷᱤᱭᱟ, ᱪᱮᱫᱟᱜ ᱵᱟᱝᱟ, ᱱᱤᱦᱟᱹᱛᱤ ᱜᱮ᱾ ᱟᱫᱚ ᱟᱯᱮ ᱠᱟᱹᱴᱤᱡ, ᱤᱧ ᱦᱚᱸ ᱵᱮᱱᱟᱣ ᱨᱮ ᱢᱤᱱᱟᱹᱧᱟ ᱵᱮᱥᱛᱚ᱾ ᱦᱮᱸ᱾ ᱟᱨ ᱫᱟᱫᱟ ᱯᱩᱨᱟᱹ ᱨᱮᱰᱤ ᱨᱮ ᱢᱮᱱᱟᱭᱟ᱾ ᱫᱟᱫᱟ, ᱪᱚᱞᱚ᱾ ᱪᱚᱞᱚ, ᱱᱤᱛᱚᱜ ᱫᱚ ᱯᱩᱨᱟᱹ ᱫᱟᱵᱲᱟ ᱫᱟᱵᱲᱤ ᱢᱮᱱᱟᱜᱼᱟ᱾ ᱟᱨᱚ ᱵᱟᱢ ᱢᱮᱱᱟ, ᱡᱟᱸᱜᱟ ᱪᱮᱫ ᱠᱟᱱᱟ? ᱡᱟᱸᱜᱟ᱾ ᱟᱢᱟᱜ ᱡᱟᱸᱜᱟ ᱫᱚ ᱛᱟ ᱯᱩᱨᱟᱹ ᱚᱱᱮ ᱵᱟᱸᱫᱤ ᱜᱩᱰᱟᱹᱣ ᱞᱮᱠᱟ ᱜᱮ, ᱟᱹᱰᱤ ᱠᱮᱴᱮᱡ ᱜᱮᱭᱟ, ᱵᱟᱪᱮ? ᱪᱚᱞᱚ, ᱪᱚᱞᱚ, ᱱᱤᱛᱚᱜ᱾ ᱦᱮᱸ, ᱫᱮᱞᱟ, ᱫᱮᱞᱟ᱾ ᱞᱟᱥᱴ ᱢᱮᱪ ᱠᱟᱱᱟ᱾ ᱟᱨ ᱱᱤᱛᱚᱜ ᱪᱮᱫ ᱫᱟ ᱢᱮᱱ ᱧᱚᱜᱟ? ᱯᱷᱟᱭᱱᱟᱞ ᱢᱟᱵᱚ ᱠᱷᱮᱞ ᱠᱟᱱᱟ, ᱦᱚᱞᱟ ᱢᱟᱵᱚ ᱦᱮᱨᱟᱭᱮᱱᱟ ᱵᱮᱝᱜᱚᱞ ᱫᱤᱥᱚᱢ ᱨᱮ, ᱦᱚᱞᱟ ᱦᱮᱨᱟᱣᱟᱜ ᱛᱮᱦᱮᱧ ᱟᱹᱰᱤ ᱠᱩᱨᱩᱢᱩᱴᱩ ᱪᱷᱩᱴᱟᱹᱣ ᱠᱟᱛᱮ ᱛᱮᱦᱮᱧ ᱵᱚ ᱨᱟᱠᱟᱵ ᱟᱠᱟᱱᱟ᱾ ᱨᱟᱠᱟᱵ ᱧᱚᱜ ᱠᱟᱱᱟ᱾ ᱦᱳᱭ, ᱟᱫᱚ ᱟᱯᱮ ᱫᱤᱥᱚᱢ ᱥᱮᱫ, ᱢᱟᱱᱮ, ᱱᱚᱣᱟ ᱫᱚ ᱜᱷᱚᱱᱥᱭᱟᱢᱟᱜ ᱱᱟᱹᱭᱦᱟᱹᱨ ᱯᱟᱦᱴᱟ ᱠᱟᱱᱟ ᱱᱟᱦᱟᱜ ᱱᱚᱣᱟ ᱫᱤᱥᱚᱢ ᱫᱚ ᱛᱟᱵᱚᱱ᱾ ᱟᱪᱪᱷᱟ᱾ ᱦᱳᱭ, ᱢᱟᱱᱮ ᱜᱷᱚᱱᱥᱭᱟᱢ ᱫᱟᱫᱟ ᱦᱟᱜ ᱱᱟᱹᱭᱦᱟᱹᱨ ᱠᱷᱚᱱᱟᱜ ᱫᱚ ᱥᱩᱨ ᱜᱮᱭᱟ ᱱᱚᱣᱟ ᱴᱤᱠᱚᱨ ᱯᱷᱩᱴᱵᱚᱞ ᱜᱨᱟᱣᱩᱱᱰ ᱫᱚ᱾ ᱠᱚᱢ ᱥᱮ ᱠᱚᱢ 100 ᱠᱤᱞᱳᱢᱤᱴᱟᱨ᱾ ᱟᱨ ᱛᱮᱦᱮᱧ ᱵᱚ ᱫᱟᱲᱮᱭᱟᱜ ᱠᱟᱱ ᱠᱷᱟᱱ ᱫᱚ ᱱᱟᱦᱟᱜ ᱯᱩᱨᱟᱹ ᱢᱚᱴᱚᱱ ᱜᱮ ᱦᱩᱭᱩᱜᱼᱟ ᱵᱟ, ᱜᱷᱚᱱᱥᱭᱟᱢ ᱫᱟ? ᱟᱵᱚ ᱫᱚ ᱢᱚᱴᱚᱱ, ᱟᱨᱟᱜ ᱫᱟᱲᱮ ᱢᱚᱴᱚᱱ ᱜᱮ ᱛᱟᱦᱮᱱᱟ᱾ ᱦᱮᱸ, ᱢᱚᱴᱚᱱ ᱜᱮ ᱛᱟᱦᱮᱱᱟ᱾ ᱦᱳᱭ ᱛᱚ᱾ ᱟᱨ ᱯᱷᱮᱱ ᱯᱷᱚᱞᱳᱭᱤᱝ ᱠᱚ ᱛᱟᱵᱚᱱ ᱟᱹᱰᱤ ᱥᱟᱸᱜᱮ᱾ और फाइनल मैच में कैसा, जीतेंगे कि नहीं? जीतेंगे। हैं? हाँ, पूरा सपोर्ट रहेगा ना? हैं? अच्छा, ठीक है। आप कहाँ से? इधर का? रड़गांव। हाँ? रड़गांव। हाँ, रड़गांव। अच्छा, अच्छा। इधर से कितना दूर है? आए हैं आपको स्पेशल खेल देखने। अच्छा, ठीक है। आपका खेल देखते हैं हम लोग। ठीक है, ऐसे ही सपोर्ट करते रहिए हमारे टीम को, और कोशिश करेंगे अभी फाइनल में जीतने के लिए। हाँ, पूरा कोशिश रहेगा। हम बिरसा नगर के हैं, साधु मरांडी का गेम पहला बार देखा आज यहाँ पर। अच्छा, अच्छा। हाँ, बस। मोबाइल में देखते खुशी लगा ना? खुशी लगा कि नहीं? हाँ, एकदम बहुत अच्छा लगा। हाँ, और फाइनल मैच में जीतेंगे कि नहीं? एकदम जीतेंगे, पक्का। जीतेंगे। आपका सपोर्ट रहिए। एकदम पूरा सपोर्ट है मेरा। ठीक है, ठीक, ठीक। पूरा सपोर्ट है। हम लोग का कोच है। ᱦᱮᱸ? ᱦᱮᱸ? ᱟᱪᱪᱷᱟ, ᱴᱷᱤᱠ ᱜᱮᱭᱟ᱾ ᱟᱫᱚ ᱱᱤᱛᱚᱜ ᱫᱚ ᱱᱟᱦᱟᱜ ᱞᱮ ᱵᱚᱞᱚ ᱩᱛᱟᱹᱨᱚᱜ ᱠᱟᱱᱟ ᱛᱟᱵᱚᱱ᱾ ᱧᱮᱞ ᱜᱮ ᱱᱟᱦᱟᱜ ᱯᱷᱟᱭᱱᱟᱞ ᱢᱮᱪ ᱜᱮ ᱪᱮᱫ ᱞᱮᱠᱟᱜ ᱠᱟᱱᱟ, ᱚᱱᱟ ᱠᱩᱨᱩᱢᱩᱴᱩ ᱪᱷᱩᱴᱟᱹᱣ ᱦᱩᱭᱩᱜᱼᱟ᱾ ᱟᱨ ᱯᱷᱮᱱ ᱯᱷᱚᱞᱳᱭᱤᱝ ᱠᱚ ᱟᱹᱰᱤ ᱰᱷᱮᱨ ᱢᱮᱱᱟᱜ ᱠᱚᱣᱟ᱾ ᱟᱫᱚ ᱢᱟ ᱱᱤᱛᱚᱜ ᱫᱚ ᱯᱷᱳᱴᱳ ᱧᱚᱜ ᱦᱩᱭᱩᱜᱼᱟ, ᱱᱩᱠᱩ ᱯᱷᱮᱱ ᱯᱷᱚᱞᱳᱭᱤᱝ ᱠᱚᱣᱟᱜ ᱦᱚᱸ ᱢᱚᱱᱮ ᱠᱟᱹᱴᱤᱡ ᱨᱟᱹᱥᱠᱟᱹ ᱧᱚᱜ ᱦᱚᱪᱚ ᱦᱩᱭᱩᱜᱼᱟ᱾ ᱦᱳᱭ᱾ चलिए, आज की इस कार्यक्रम का, आज की इस प्रतियोगिता का आरएसी टीकर 22वां संस्करण का फाइनल खेल खेलने की पूरी तरह तैयारी चल रही है। दोनों टीमों को स्वागत के साथ अंदर बुलाया जा रहा है। निर्णायक मंडली के द्वारा, हमारे तमाम अतिथियों के द्वारा, हमारे मंच के पदाधिकारियों के द्वारा सभी को मैदान के बीचों बीच आते हुए आप देख सकते हैं। कुछ देर के बाद दोनों खिलाड़ियों को पंक्ति में खड़ा करने का निर्देश दिया जारी है हमारे अतिथियों के द्वारा। पप्पू वर्मा जी इस फाइनल खेल A few moments later. ᱟᱨ ᱛᱟᱵᱚᱱ ᱛᱮᱦᱮᱧ ᱫᱚ ᱯᱩᱨᱟᱹᱯᱩᱨᱤ ᱪᱟᱢᱯᱤᱭᱟᱱ ᱴᱤᱢ ᱞᱮ ᱵᱮᱱᱟᱣ ᱩᱛᱟᱹᱨ ᱮᱱᱟ᱾ ᱟᱨ ᱱᱤᱛᱚᱜ ᱫᱚ ᱱᱟᱦᱟᱜ ᱰᱨᱮᱥᱤᱝ ᱵᱟᱲᱟ ᱠᱟᱛᱮ ᱱᱟᱦᱟᱜ ᱱᱤᱛᱚᱜ ᱯᱩᱨᱟᱹᱯᱩᱨᱤ ᱪᱟᱢᱯᱤᱭᱟᱱ ᱩᱛᱟᱹᱨ᱾ चलिए, आप देख सकते हैं साधु मरांडी का फैन फॉलोइंग, कितने समर्थक उनके साथ हैं। क्या बात है, क्या गजब का खिलाड़ी है। ᱟᱨ ᱛᱟᱵᱚᱱ ᱯᱷᱮᱱ ᱯᱷᱚᱞᱳᱭᱤᱝ ᱠᱚᱣᱟᱜ ᱡᱟᱦᱟᱸ ᱛᱤᱱᱟᱹᱜ ᱥᱟᱯᱳᱨᱴ ᱛᱮ ᱟᱠᱚ ᱠᱚ ᱜᱚᱨᱚᱡᱽ ᱫᱩᱞᱟᱹᱲ ᱠᱚ ᱮᱢ ᱞᱟᱜᱼᱟ ᱡᱮ ᱵᱟᱝᱟ ᱫᱟᱲᱮᱭᱟᱜ ᱯᱮ ᱢᱮᱱᱛᱮ, ᱟᱫᱚ ᱚᱱᱟ ᱟᱥᱟ ᱠᱩᱠᱢᱩ ᱯᱩᱨᱟᱹᱭᱮᱱ ᱜᱮᱭᱟ᱾ ᱟᱨ ᱱᱚᱣᱟ ᱫᱷᱟᱣ ᱴᱤᱠᱚᱨ ᱯᱷᱩᱴᱵᱚᱞ ᱴᱩᱨᱱᱟᱢᱮᱱᱴ ᱢᱚᱭᱫᱟᱱ ᱨᱮ ᱯᱩᱨᱟᱹᱯᱩᱨᱤ ᱪᱟᱢᱯᱤᱭᱟᱱ ᱴᱤᱢ ᱞᱮ ᱚᱱᱮ ᱚᱱᱠᱟ ᱞᱮ ᱵᱮᱱᱟᱣ ᱩᱛᱟᱹᱨᱮᱱ ᱜᱮᱭᱟ᱾ ᱟᱨ ᱵᱚᱦᱩᱛ ᱜᱮ, ᱵᱚᱦᱩᱛ ᱜᱮ ᱢᱮᱱ ᱞᱮᱠᱷᱟᱱ ᱫᱚ ᱯᱷᱮᱱ ᱯᱷᱚᱞᱳᱭᱤᱝ ᱵᱚᱦᱩᱛ ᱜᱚᱨᱚᱡᱽ ᱫᱩᱞᱟᱹᱲ ᱥᱟᱯᱳᱨᱴ ᱠᱚ ᱮᱢ ᱞᱟᱜᱼᱟ᱾ ठीक है, ठीक है। पहले देवेंद्र सर जी थोड़ा सा रुकना चाहेंगे। हमारे ताहिर अंसारी की ओर से एक रोनाल्डो के जर्सी और देकर के सम्मानित करेंगे साधु मरांडी को। तो ताहिर अंसारी जी का स्वागत है, एक बार जोरदार तालियों के साथ स्वागत करें साधु मरांडी। देखते हैं कि अच्छे खिलाड़ियों का क्रेज क्या होता है। चलिए, मैन ऑफ the match का ट्रॉफी दिया जाए। मैन ऑफ the match का ट्रॉफी मैन ऑफ the Anil Sinha ji के द्वारा, अनिल सिन्हा जी के द्वारा इनको सम्मानित किया जाएगा। अनिल सिन्हा जी आ जाएंगे। अनिल सिन्हा जी, आपके शुभ हाथों से मैन ऑफ the match की ट्रॉफी साधु मरांडी जी को। दर्शकों का क्या कहे, कमेटी के पदाधिकारी भी उनसे फोटो खिंचवाने के लिए मजा ले रहे हैं। कितना मजा है, कितना अच्छा है ये पल, क्या क्रेज है खिलाड़ी का। Man of the match Anil Sinha ji आ जाएंगे। साधु मरांडी जी को रुकना होगा। Man of the A few moments later. ᱟᱨ ᱛᱟᱵᱚᱱ ᱯᱩᱨᱟᱹᱯᱩᱨᱤ ᱪᱟᱢᱯᱤᱭᱟᱱ ᱩᱛᱟᱹᱨ ᱦᱩᱭᱱᱟ ᱱᱟᱦᱟᱜ, ᱚᱱᱮ ᱚᱱᱠᱟ ᱧᱮᱞ ᱥᱚᱫᱚᱨ ᱠᱮᱜᱼᱟ ᱯᱮ ᱛᱟᱵᱚᱱ᱾ ᱟᱫᱚ ᱱᱤᱛᱚᱜ ᱫᱚ ᱦᱟᱸᱜ ᱫᱟᱠᱟ ᱞᱮ ᱡᱚᱢᱟ, ᱴᱟᱭᱤᱢ ᱥᱟᱰᱮ ᱠᱟᱱᱟ 7ᱴᱟ ᱛᱟᱵᱚᱱ᱾ ᱟᱨ ᱱᱚᱣᱟ ᱦᱳᱴᱮᱞ ᱦᱩᱭᱩᱜ ᱠᱟᱱᱟ ᱯᱨᱮᱢ ᱦᱳᱴᱮᱞ ᱨᱮ ᱱᱟᱦᱟᱜ ᱛᱮᱦᱮᱧ ᱫᱚᱞᱮ ᱡᱚᱢᱟ᱾ ᱪᱮᱫ ᱞᱮᱠᱟ ᱛᱤᱱᱟᱹᱜ ᱯᱨᱮᱢ ᱛᱮᱠᱚ ᱮᱢᱚᱜ ᱠᱟᱱᱟ ᱱᱟᱦᱟᱜ ᱛᱟᱵᱚᱱ, ᱠᱚᱲᱟ ᱠᱚ ᱡᱚᱢ ᱠᱚ ᱪᱷᱩᱴᱟᱹᱣ ᱠᱟᱱᱟ᱾ ᱤᱧ ᱦᱟᱸᱜ ᱵᱟᱨᱦᱮ ᱥᱮᱫ ᱨᱮ ᱢᱤᱱᱟᱹᱧ, ᱵᱷᱤᱰᱤᱭᱳ ᱠᱚ ᱠᱟᱹᱴᱤᱡ ᱤᱧ ᱵᱮᱱᱟᱣ ᱵᱟᱲᱟ ᱧᱚᱜᱮᱜᱼᱟ᱾ ᱟᱨ ᱥᱮᱴᱮᱨ ᱱᱟ ᱪᱮ ᱵᱟᱝ, ᱯᱩᱨᱟᱹᱯᱩᱨᱤ ᱪᱷᱤᱸᱰᱟᱹ ᱩᱛᱟᱹᱨ ᱜᱚᱫ ᱠᱮᱜᱼᱟ ᱠᱚ ᱨᱟᱡᱮᱥ ᱵᱚᱠᱚᱧ ᱛᱟᱠᱚ᱾ ᱵᱚᱠᱚᱧ, ᱛᱮᱦᱮᱧ ᱫᱚ ᱪᱮᱫ ᱪᱟᱢᱯᱤᱭᱟᱱ ᱦᱤᱥᱟᱹᱵ ᱛᱮ ᱪᱮᱫ ᱧᱟᱢ ᱟᱠᱟᱱᱟ ᱟᱭᱴᱮᱢ? ᱦᱮᱸ? ᱵᱚᱭᱞᱟᱨ ᱠᱟᱱᱟ? ᱢᱚᱴᱚᱱ ᱫᱚ ᱵᱟᱝᱟ? ᱮᱱᱠᱷᱟᱱ ᱟᱹᱰᱤ ᱰᱮᱢᱮᱡᱽ ᱛᱚᱵᱮ ᱮᱱᱠᱷᱟᱱ᱾ ᱫᱩᱠ ᱨᱮᱱᱟᱜ ᱠᱟᱛᱷᱟ ᱠᱟᱱᱟ᱾ ᱢᱚᱴᱚᱱ ᱛᱮᱦᱮᱧ ᱫᱚ ᱱᱚᱣᱟ ᱪᱮ? ᱚᱱᱟ ᱜᱮᱛᱚ᱾ ᱛᱮᱦᱮᱧ ᱢᱟᱱᱮ ᱜᱚᱴᱟ ᱥᱤᱧ ᱫᱟᱠᱟ ᱠᱚᱲᱟ ᱠᱚ ᱵᱟᱠᱚ ᱡᱚᱢ ᱟᱠᱟᱜᱼᱟ᱾ ᱢᱟᱱᱮ ᱮᱱᱟᱝ ᱨᱮᱸᱜᱮᱡ ᱛᱮᱫᱚ ᱵᱟᱝᱟ, ᱮᱱᱟᱝ ᱢᱩᱰᱷᱤ ᱵᱩᱜᱽᱱᱤ ᱠᱚ ᱡᱚᱢ ᱟᱠᱟᱫ, ᱢᱩᱰᱷᱤ ᱵᱩᱜᱽᱱᱤ ᱡᱚᱢ ᱠᱟᱛᱮ ᱛᱮᱦᱮᱧ ᱠᱷᱮᱞ ᱦᱩᱭ ᱟᱠᱟᱱᱟ᱾ ᱟᱨ ᱚᱱᱟ ᱛᱮᱵᱚ ᱫᱟᱲᱮ ᱟᱠᱟᱱᱟ ᱪᱮ? ᱮᱱᱟᱨᱡᱤ ᱚᱱᱟᱛᱮ ᱰᱷᱮᱨ ᱮᱱᱟ᱾ ᱦᱳᱭ, ᱦᱳᱭ᱾ ᱱᱮᱛᱮ ᱨᱮ ᱢᱮᱱᱟᱜᱼᱟ ᱵᱚᱠᱚᱧ, ᱵᱤᱡᱚᱭ ᱵᱚᱠᱚᱧ᱾ ᱵᱚᱠᱚᱧ, ᱟᱨ ᱪᱮᱫ ᱞᱮᱠᱟ? ᱟᱹᱰᱤ ᱞᱚᱜᱚᱱᱮᱢ ᱡᱚᱢ ᱦᱩᱭ ᱠᱮᱫ ᱫᱚ᱾ ᱟᱨ ᱱᱚᱣᱟ ᱠᱩᱴᱤ ᱫᱚ ᱤᱛᱟᱹᱫ ᱜᱤᱰᱤ ᱠᱟᱜ ᱠᱟᱱᱟᱢ? ᱦᱮᱸ? ᱱᱚᱣᱟ ᱫᱚ ᱵᱚᱸᱜᱟ ᱵᱩᱨᱩ ᱠᱚᱢ ᱦᱟᱹᱴᱤᱧ ᱧᱚᱜ ᱟᱠᱚ ᱠᱟᱱᱟ ᱥᱮ ᱪᱮᱫ? ᱟᱨ ᱛᱮᱦᱮᱧ ᱫᱚ ᱪᱮᱫ? ᱢᱚᱴᱚᱱ ᱵᱟᱭ ᱧᱟᱢ ᱞᱮᱱᱟ? ᱟᱨ ᱱᱮᱛᱮ ᱨᱮ ᱤᱭᱟᱹ ᱠᱟᱱᱟᱭ ᱢᱟᱨᱩ, ᱯᱩᱨᱟᱹᱭ ᱠᱟᱹᱨᱩᱵ ᱠᱟᱹᱨᱩᱵ ᱠᱟᱜ ᱠᱟᱱᱟ᱾ ᱱᱚᱜᱼᱚ ᱱᱚᱝᱠᱟ ᱠᱚᱲᱟ ᱠᱚᱠᱚ ᱪᱷᱩᱴᱟᱹᱣ ᱠᱟᱱᱟ ᱛᱟᱵᱚᱱ᱾ ᱟᱨ ᱤᱧᱟᱹᱜ ᱟᱭᱴᱮᱢ ᱦᱚᱸ ᱟᱹᱣᱨᱤ ᱥᱮᱴᱮᱨᱚᱜᱼᱟ᱾ ᱪᱮᱫ ᱟᱭᱴᱮᱢ ᱠᱚ ᱤᱢᱟᱹᱧ ᱠᱟᱱᱟ, ᱤᱧ ᱢᱟ ᱛᱟᱵᱚᱱ ᱪᱤᱠᱮᱱ ᱢᱟ ᱱᱟᱦᱟᱜ ᱵᱟᱹᱧ ᱧᱟᱢᱟ᱾ ᱟᱨ ᱪᱤᱠᱮᱱ ᱢᱟ ᱱᱟᱦᱟᱜ ᱛᱮᱦᱮᱧ ᱢᱟ ᱧᱟᱢᱚᱜ ᱠᱟᱱᱟ᱾ ᱨᱟᱡᱩ ᱦᱟᱸᱥᱫᱟ, ᱤᱧ ᱫᱚ ᱜᱩᱢᱞᱟ ᱯᱞᱮᱭᱟᱨ ᱤᱧ ᱵᱟᱲᱟᱭ ᱞᱮᱫ ᱛᱟᱦᱮᱸᱫ, ᱟᱫᱚ ᱟᱞᱮ ᱫᱷᱟᱨᱟ ᱯᱟᱥᱟ ᱨᱤᱱᱤᱡ ᱠᱟᱱ ᱜᱮᱭᱟ, ᱢᱮᱱᱫᱚ ᱤᱭᱟᱹ ᱪᱮᱫ ᱠᱚ ᱢᱮᱱᱟ, ᱥᱟᱨᱟᱭᱠᱮᱞᱟ ᱥᱮᱫᱤᱡ ᱠᱟᱱᱟᱭ᱾ ᱟᱨ ᱱᱮᱛᱮ ᱨᱮ ᱜᱩᱢᱚᱱ ᱫᱟ, ᱱᱮᱛᱮ ᱨᱚᱧᱡᱤᱛ ᱵᱚᱠᱚᱧ ᱛᱟᱠᱚ, ᱜᱷᱚᱱᱥᱟᱢ ᱫᱟ ᱛᱟᱠᱚ ᱪᱷᱩᱴᱟᱹᱣ ᱠᱟᱱᱟ ᱠᱚ᱾ ᱟᱨ ᱤᱧᱟᱹᱜ ᱰᱤᱱᱟᱨ ᱟᱭᱴᱮᱢ ᱫᱚ ᱛᱟᱵᱚᱱ ᱥᱮᱴᱮᱨ ᱮᱱᱟ, ᱱᱚᱜᱼᱚ ᱱᱚᱝᱠᱟ ᱥᱟᱫᱟ ᱜᱮ, ᱟᱹᱰᱤ ᱥᱟᱫᱟ ᱜᱮ ᱛᱟᱵᱚᱱᱟ, ᱚᱸᱰᱟ ᱵᱷᱩᱡᱤᱭᱟᱹ ᱠᱟᱱᱟ ᱟᱨ ᱱᱚᱣᱟ ᱫᱚ ᱫᱟᱠᱟ ᱠᱟᱱᱟ᱾ ᱟᱨ ᱥᱚᱝᱠᱚᱨᱯᱩᱨ ᱴᱤᱢ ᱛᱮ ᱛᱮᱦᱮᱧᱮ ᱠᱷᱮᱞ ᱠᱮᱜᱼᱟ ᱱᱩᱭ ᱵᱚᱠᱚᱧ ᱠᱚᱲᱟ, ᱢᱮᱱᱫᱚ ᱴᱟᱴᱟ ᱢᱳᱴᱚᱨᱥ ᱨᱤᱱᱤᱡ ᱥᱴᱟᱨ᱾ ᱟᱨ ᱛᱟᱲᱠᱟ ᱱᱟᱦᱟᱜ ᱠᱚ ᱥᱮᱴᱮᱨ ᱠᱮᱜᱼᱟ ᱛᱟᱵᱚᱱ᱾ ᱤᱧ ᱢᱟ ᱪᱤᱠᱮᱱ ᱵᱟᱹᱧ ᱡᱚᱢᱟ ᱪᱮ, ᱟᱫᱚ ᱱᱚᱜᱼᱚ ᱱᱚᱝᱠᱟ ᱡᱚᱢ ᱦᱩᱭᱩᱜ ᱠᱟᱱᱟ ᱱᱟᱦᱟᱜ ᱛᱮᱦᱮᱧ ᱫᱚ᱾ ᱟᱨ ᱱᱩᱠᱩ ᱫᱚ ᱱᱟᱦᱟᱜ ᱪᱮᱫ ᱯᱮ ᱚᱰᱟᱨ ᱠᱟᱜᱼᱟ ᱯᱮ? ᱪᱮᱫ ᱯᱮ ᱚᱰᱟᱨ ᱠᱟᱜᱼᱟ? ᱟᱯᱮ ᱪᱮᱫ ᱠᱚ ᱚᱰᱟᱨ ᱠᱟᱜᱼᱟ ᱦᱟᱸᱜ? ᱢᱚᱴᱚᱱ? ᱟᱨ ᱪᱤᱠᱟᱹᱢ ᱵᱟᱲᱟᱭᱟ, ᱟᱞᱮ ᱨᱤᱱᱤᱡ ᱢᱮᱱᱮᱡᱟᱨ ᱜᱮ ᱱᱟᱦᱟᱜ ᱪᱮᱫ ᱚᱰᱟᱨ ᱠᱟᱜᱼᱟᱭ᱾ ᱟᱪᱪᱷᱟ, ᱟᱨ ᱱᱩᱭ ᱵᱚᱠᱚᱧ ᱥᱟᱞᱟᱜ ᱟᱹᱰᱤ ᱫᱤᱱ ᱯᱚᱨᱮ ᱧᱟᱯᱟᱢ, ᱟᱨ ᱛᱤᱥ ᱪᱚ ᱱᱟᱦᱟᱜ ᱱᱮᱣᱛᱟᱧ ᱠᱟᱱᱟ ᱟᱠᱚ ᱥᱮᱫ, ᱫᱤᱱ ᱜᱮ ᱮᱲᱮᱧ ᱠᱟᱱᱟ᱾ ᱟᱨ ᱛᱮᱦᱮᱧ ᱫᱚ ᱯᱷᱟᱭᱱᱟᱞ ᱞᱮ ᱮᱱᱮᱡ ᱧᱟᱯᱟᱢ ᱮᱱᱟ, ᱟᱫᱚ ᱯᱞᱮᱱᱴᱤᱠ ᱛᱮ ᱱᱟᱦᱟᱜ ᱚᱱᱮ ᱚᱱᱠᱟ ᱨᱮᱡᱟᱞᱴ ᱢᱟ ᱦᱩᱭᱱᱟ᱾ ᱟᱨ ᱵᱚᱠᱚᱧ ᱪᱮᱫ ᱞᱮᱠᱟ ᱠᱷᱚᱵᱚᱨ ᱠᱚ ᱴᱷᱤᱠ ᱵᱟᱲᱟ ᱜᱮᱭᱟ? ᱠᱷᱚᱵᱚᱨ ᱠᱚᱫᱚ ᱴᱷᱤᱠ ᱜᱮᱭᱟ᱾ ᱟᱨ ᱵᱟᱯᱞᱟᱭᱮᱱᱟᱢ ᱪᱮ? ᱥᱮ ᱰᱟᱺᱜᱩᱣᱟᱹ ᱜᱮᱭᱟᱢ? ᱰᱟᱺᱜᱩᱣᱟᱹ ᱜᱮ ᱱᱤᱛ ᱫᱚ᱾ ᱰᱟᱺᱜᱩᱣᱟᱹ ᱜᱮᱭᱟᱢ? ᱟᱨ ᱵᱷᱤᱰᱤᱭᱳ ᱠᱚᱨᱮ ᱜᱮ ᱰᱟᱺᱜᱩᱣᱟᱹᱢ ᱞᱟᱹᱭᱮᱫ ᱠᱟᱱᱟ ᱛᱚ, ᱵᱟᱯᱞᱟ ᱠᱚ ᱦᱩᱭ ᱫᱷᱟᱨᱟ᱾ ᱥᱟᱹᱨᱤ ᱜᱮ ᱫᱟ, ᱰᱟᱺᱜᱩᱣᱟᱹ ᱜᱮ᱾ ᱰᱟᱺᱜᱩᱣᱟᱹ ᱜᱮᱭᱟᱢ ᱛᱚ? ᱟᱪᱪᱷᱟ, ᱴᱷᱤᱠ ᱜᱮᱭᱟ᱾ ᱫᱤᱱᱮᱥ ᱵᱚᱠᱚᱧ ᱱᱟᱦᱟᱜ ᱟᱞᱮ ᱴᱟᱴᱟ ᱢᱳᱴᱚᱨᱥ ᱴᱤᱢ ᱛᱮ ᱱᱚᱣᱟ ᱫᱷᱟᱣ ᱞᱮ ᱠᱷᱮᱞ ᱠᱮᱜᱼᱟ᱾ ᱟᱨ ᱵᱚᱠᱚᱧ ᱴᱷᱤᱠ ᱜᱮᱭᱟ ᱛᱚ? ᱴᱷᱤᱠ ᱜᱮᱭᱟ ᱡᱚᱛᱚᱱᱟᱜ᱾ ᱚᱲᱟᱜ ᱨᱮ ᱵᱟᱹᱦᱩ ᱵᱟᱝ, ᱵᱟᱵᱟ ᱟᱨ ᱟᱭᱳ ᱱᱟᱯᱟᱭ ᱵᱟᱲᱟ ᱜᱮᱭᱟ ᱠᱤᱱ? ᱱᱟᱯᱟᱭ ᱵᱟᱲᱟ ᱜᱮ᱾ ᱟᱪᱪᱷᱟ, ᱪᱟᱥᱵᱟᱥ ᱟᱨ ᱵᱟᱹᱫᱽ ᱵᱟᱹᱭᱦᱟᱹᱲ ᱠᱟᱹᱢᱤ ᱠᱚᱯᱮ ᱪᱟᱵᱟ ᱠᱮᱜᱼᱟ? ᱦᱚᱸ, ᱚᱱᱟ ᱠᱚᱫᱚ ᱪᱟᱵᱟᱭᱮᱱᱟ ᱡᱚᱛᱚ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱤᱧ ᱫᱚᱧ ᱡᱚᱢ ᱩᱛᱟᱹᱨ ᱞᱮᱜᱮ, ᱵᱟᱠᱷᱟᱱ ᱠᱚᱲᱟ ᱠᱚ ᱱᱟᱦᱟᱜ ᱠᱚ ᱮᱜᱮᱨᱤᱧᱟ᱾ ᱟᱯᱮ ᱫᱚ ᱛᱟᱭᱱᱚᱢ ᱛᱮᱯᱮ ᱦᱮᱡ ᱟᱠᱟᱱᱟ, ᱛᱟᱭᱱᱚᱢ ᱛᱮ᱾ ᱦᱳᱭ᱾ The next day. ᱟᱨ ᱛᱟᱵᱚᱱ ᱡᱷᱟᱲᱠᱷᱚᱸᱰ ᱫᱤᱥᱚᱢ ᱠᱷᱚᱱᱟᱜ ᱳᱰᱤᱥᱟ ᱫᱤᱥᱚᱢ ᱥᱮᱴᱮᱨ ᱠᱟᱛᱮᱫ, ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱨᱟᱭᱨᱚᱝᱯᱩᱨ ᱜᱟᱲ ᱵᱟᱡᱟᱨ᱾ ᱴᱟᱭᱤᱢ ᱥᱟᱰᱮ ᱮᱱᱟ 5:30 ᱛᱟᱵᱚᱱ, ᱟᱨ ᱚᱱᱮ ᱚᱱᱠᱟᱱᱟᱜ ᱥᱮᱱ ᱦᱩᱭ ᱞᱮᱱᱟ ᱢᱮᱱᱫᱚ ᱱᱟᱦᱟᱜ ᱴᱤᱠᱚᱨ ᱯᱷᱩᱴᱵᱚᱞ ᱴᱩᱨᱱᱟᱢᱮᱱᱴ᱾ ᱟᱨ ᱨᱟᱭᱨᱚᱝᱯᱩᱨ ᱜᱩᱞᱟᱹᱭ ᱥᱮᱫ ᱱᱟᱦᱟᱜ ᱢᱮᱱᱟᱜ ᱞᱤᱧᱟ ᱵᱚᱠᱚᱧ ᱥᱟᱞᱟᱜ᱾ ᱟᱨ ᱱᱚᱜᱼᱚᱭ ᱱᱚᱣᱟ ᱥᱚᱨᱢᱟ ᱥᱩᱭᱤᱴ ᱨᱮᱞᱤᱧ ᱡᱚᱢ ᱵᱟᱲᱟ ᱜᱚᱫ ᱠᱮᱜᱼᱟ ᱛᱟᱵᱚᱱ᱾ ᱵᱚᱠᱚᱧ ᱡᱚᱢ ᱠᱮᱜᱼᱟ ᱪᱟᱴ, ᱵᱟᱨᱭᱟ ᱢᱤᱴᱷᱟ᱾ ᱵᱟᱨᱭᱟ ᱢᱤᱴᱷᱟ᱾ ᱟᱨ ᱦᱚᱞᱟᱱᱟᱜ ᱜᱷᱩᱜᱽᱱᱤ ᱢᱩᱲᱤ ᱡᱚᱢ ᱛᱮᱢᱟ ᱯᱩᱨᱟᱹ ᱪᱟᱢᱯᱤᱭᱟᱱ ᱩᱛᱟᱹᱨ ᱦᱩᱭᱱᱟ᱾ ᱟᱫᱚ ᱱᱤᱛᱚᱜ ᱫᱚ ᱵᱚᱠᱚᱧ ᱵᱤᱫᱟᱹᱭ ᱠᱟᱜ ᱤᱧ, ᱱᱤᱛᱚᱜ ᱨᱟᱵᱟᱝ ᱨᱟᱵᱟᱝ ᱠᱟᱱᱟ ᱛᱟᱵᱚᱱ, ᱟᱨ ᱟᱹᱰᱤ ᱠᱚᱰᱨᱟ ᱨᱟᱵᱟᱝ ᱠᱟᱱᱟ ᱟᱞᱮ ᱥᱮᱫ ᱠᱚᱫᱚ᱾ ᱟᱯᱮ ᱥᱮᱫ ᱠᱚᱫᱚ ᱪᱮᱫ ᱞᱮᱠᱟ ᱨᱟᱵᱟᱝ ᱠᱟᱱᱟ ᱥᱮ ᱵᱟᱝᱟ? ᱛᱚ ᱟᱹᱰᱤ ᱠᱚᱰᱨᱟ᱾ ᱵᱚᱠᱚᱧ ᱱᱟᱦᱟᱜ ᱚᱠᱚᱭ ᱪᱚᱝ ᱮ ᱛᱟᱺᱜᱤ ᱟᱠᱟᱫᱮᱭᱟ, ᱦᱤᱡᱩᱜ ᱱᱟᱦᱟᱜ ᱟᱠᱚ ᱟᱹᱛᱩ ᱨᱤᱱᱤᱡ ᱮ ᱤᱫᱤᱭᱟ ᱯᱟᱪᱮ᱾ ᱟᱢ ᱫᱟᱫᱟ, ᱫᱟᱫᱟ ᱦᱚᱲ᱾ ᱴᱷᱤᱠ ᱜᱮᱭᱟ ᱛᱚᱵᱮ ᱵᱚᱠᱚᱧ, ᱛᱮᱦᱮᱧ ᱚᱲᱟᱜ ᱥᱮᱱᱚᱜ ᱢᱮ ᱱᱟᱯᱟᱭ ᱛᱮ ᱟᱨ ᱡᱟᱹᱯᱤᱫ ᱢᱮ ᱢᱚᱡᱽ ᱛᱮ᱾ ᱟᱨ ᱦᱚᱞᱟᱱᱟᱜ ᱪᱟᱢᱯᱤᱭᱟᱱ ᱴᱟᱠᱟ ᱛᱮ ᱜᱟᱯᱟ ᱫᱚ ᱟᱹᱜᱩ ᱵᱟᱲᱟ ᱠᱟᱛᱮᱫ, ᱡᱚᱢ ᱠᱟᱛᱮᱫ, ᱦᱳᱭ, ᱜᱟᱯᱟ ᱢᱟ ᱨᱮᱥᱴ ᱫᱤᱱ ᱥᱮ, ᱢᱮᱪ ᱠᱚ ᱵᱟᱹᱪᱩᱜᱼᱟ᱾ ᱦᱳᱭ᱾ ᱟᱨ ᱤᱧ ᱫᱚ ᱦᱟᱸᱜ ᱛᱟᱵᱚᱱ ᱱᱚᱝᱠᱟ ᱛᱤᱧ ᱥᱮᱱᱚᱜᱼᱟ ᱥᱤᱫᱷᱟᱹ ᱟᱞᱮ ᱚᱲᱟᱜ 10 ᱠᱤᱞᱳᱢᱤᱴᱟᱨ᱾ ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱚᱲᱟᱜ ᱦᱚᱸ ᱥᱮᱴᱮᱨ ᱩᱛᱟᱹᱨ ᱦᱩᱭᱱᱟ᱾ ᱴᱟᱭᱤᱢ ᱥᱟᱰᱮᱭᱮᱱᱟ 8:08᱾ ᱟᱨ ᱱᱤᱛᱚᱜ ᱱᱟᱦᱟᱜ ᱟᱭᱳ ᱫᱟᱠᱟ ᱠᱚ ᱞᱩ ᱵᱟᱲᱟ ᱟᱠᱟᱫᱤᱧᱟ, ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱡᱟᱹᱯᱤᱫ ᱦᱩᱭᱩᱜᱼᱟ ᱛᱟᱵᱚᱱ᱾ ᱟᱨ ᱟᱢ ᱫᱚ ᱫᱟᱠᱟ ᱫᱚᱢ ᱡᱚᱢ ᱠᱮᱫᱟ ᱥᱮ ᱵᱟᱝ? ᱡᱚᱢ ᱞᱟᱹᱜᱤᱫ ᱤᱧ ᱟᱹᱣᱨᱤᱧ ᱡᱚᱢ ᱜᱚᱫᱟ᱾ ᱟᱨ ᱛᱮᱦᱮᱧᱟᱜ ᱟᱭᱴᱮᱢ ᱪᱮᱫ ᱠᱚ ᱵᱮᱱᱟᱣ ᱠᱟᱜᱼᱟ ᱟᱭᱳ, ᱠᱟᱹᱴᱤᱡ ᱵᱚ ᱧᱮᱞ ᱥᱟᱸᱜᱮᱭᱟ᱾ ᱱᱚᱣᱟ ᱫᱚ ᱯᱟᱛᱲᱟ ᱫᱟᱠᱟ ᱠᱟᱱᱟ ᱱᱟᱦᱟᱜ ᱛᱟᱵᱚᱱ, ᱱᱚᱣᱟ ᱫᱚ ᱫᱟᱹᱞ ᱩᱛᱩ, ᱫᱟᱹᱞ ᱟᱨ ᱵᱤᱞᱟᱹᱛᱤ, ᱱᱚᱣᱟ ᱫᱚ ᱵᱮᱸᱜᱟᱲ ᱵᱟᱯᱷᱟ, ᱱᱚᱣᱟ ᱫᱚ ᱠᱚᱥᱲᱟ ᱟᱲᱟᱜ ᱟᱨ ᱵᱤᱞᱟᱹᱛᱤ, ᱟᱨ ᱱᱚᱣᱟ ᱫᱚ ᱱᱟᱦᱟᱜ ᱦᱟᱹᱠᱩ ᱩᱛᱩ ᱠᱟᱱᱟ ᱛᱟᱵᱚᱱ᱾ ᱟᱨ ᱛᱮᱦᱮᱧᱟᱜ ᱟᱭᱴᱮᱢ ᱫᱚ ᱱᱚᱜᱼᱚ ᱱᱚᱝᱠᱟ, ᱱᱚᱜᱼᱚᱭ ᱱᱚᱣᱟ ᱦᱤᱴᱚᱨ ᱥᱩᱨ ᱨᱮ ᱛᱟᱵᱚᱱ ᱩᱨᱜᱩᱢ ᱩᱨᱜᱩᱢ ᱱᱤᱛᱚᱜ ᱫᱟᱠᱟ ᱡᱚᱢ ᱦᱩᱭᱩᱜᱼᱟ, ᱟᱹᱰᱤ ᱥᱤᱵᱤᱞ ᱜᱮ, ᱞᱮᱲᱮᱢ ᱞᱮᱲᱮᱢ᱾ ᱴᱷᱤᱠ ᱜᱮᱭᱟ ᱛᱚᱵᱮ ᱢᱟ, ᱟᱯᱮ ᱦᱚᱸ ᱫᱟᱠᱟ ᱯᱮ ᱡᱚᱢᱟ ᱪᱮ? ᱦᱳᱭ, ᱡᱚᱢᱟᱹᱧ ᱦᱟᱸᱜ ᱵᱟ᱾ ᱦᱳᱭ, ᱟᱫᱚ ᱤᱧ ᱵᱟᱹᱧ ᱡᱚᱢ ᱩᱴᱷᱟᱹᱣ ᱞᱮᱱᱠᱷᱟᱱ ᱟᱭᱳ ᱵᱟᱭ ᱡᱚᱢᱟ᱾ ᱟᱫᱚ ᱤᱧ ᱦᱟᱸᱜ ᱤᱧ ᱡᱚᱢ ᱩᱴᱷᱟᱹᱣ, ᱤᱱᱟᱹ ᱯᱚᱨ ᱟᱭᱳ ᱡᱚᱢᱟ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟᱱᱟᱜ ᱡᱷᱟᱲᱠᱷᱚᱸᱰ ᱫᱤᱥᱚᱢ ᱴᱤᱠᱚᱨ ᱯᱷᱩᱴᱵᱚᱞ ᱴᱩᱨᱱᱟᱢᱮᱱᱴ ᱥᱮᱱ ᱦᱩᱭ ᱞᱮᱱᱟ᱾ ᱟᱨ ᱪᱟᱢᱯᱤᱭᱟᱱ ᱴᱤᱢ ᱱᱟᱦᱟᱜ ᱞᱮ ᱵᱮᱱᱟᱣ ᱮᱱᱟ᱾ ᱯᱷᱟᱥᱴ ᱯᱨᱟᱭᱤᱡᱽ ᱞᱮᱠᱟᱛᱮ ᱢᱟ ᱱᱟᱦᱟᱜ ᱛᱟᱦᱮᱸ ᱞᱮᱱᱟ 1,50,000, ᱟᱨ ᱥᱮᱠᱮᱱᱰ ᱢᱟ ᱱᱟᱦᱟᱜ 1 ᱞᱟᱠᱷ ᱛᱟᱵᱚᱱ᱾ ᱟᱫᱚ ᱚᱱᱮ ᱚᱱᱠᱟ ᱫᱟᱲᱮ ᱦᱩᱭᱱᱟ, ᱠᱩᱥᱤ ᱵᱩᱡᱷᱟᱹᱣ ᱮᱱᱟ᱾ ᱟᱨ ᱠᱚᱲᱟ ᱠᱚ ᱟᱹᱰᱤ ᱠᱩᱨᱩᱢᱩᱴᱩ ᱪᱷᱩᱴᱟᱹᱣ ᱤᱫᱤ ᱛᱮ ᱱᱟᱦᱟᱜ ᱡᱟ ᱫᱟᱲᱮᱭᱮᱱᱟᱞᱮ᱾ ᱟᱨ ᱱᱚᱝᱠᱟ ᱜᱮ ᱪᱷᱩᱴᱟᱹᱣ ᱨᱮ ᱛᱟᱦᱮᱸ ᱦᱩᱭᱩᱜᱼᱟ᱾ ᱟᱫᱚ ᱢᱮᱪ ᱠᱚᱫᱚ ᱚᱱᱠᱟ ᱫᱚ ᱛᱟᱦᱮᱸ ᱫᱚ ᱛᱟᱦᱮᱱ ᱠᱟᱱ ᱜᱮᱭᱟ ᱛᱟᱵᱚᱱ᱾ ᱟᱫᱚ ᱤᱧ ᱦᱚᱸ ᱱᱟᱦᱟᱜ ᱱᱤᱛᱚᱜ ᱫᱚ ᱢᱤᱫ ᱫᱤᱱ ᱵᱟᱨᱥᱤᱧ ᱜᱟᱱ ᱫᱚ ᱱᱟᱦᱟᱜ ᱨᱮᱥᱴ ᱧᱚᱜ ᱦᱩᱭᱩᱜᱼᱟ, ᱚᱲᱟᱜ ᱠᱚᱨᱮ ᱠᱟᱹᱢᱤ ᱠᱚᱦᱚᱸ ᱢᱮᱱᱟᱜᱼᱟ, ᱟᱨ ᱱᱟᱦᱟᱜ ᱠᱷᱮᱞ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱵᱚᱱ ᱞᱚᱢᱵᱟᱭᱟ, ᱟᱨ ᱱᱮᱠᱥᱴ ᱵᱷᱞᱚᱜ ᱵᱷᱤᱰᱤᱭᱳ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱟᱨᱦᱚᱸ ᱵᱚ ᱦᱤᱡᱩᱜᱼᱟ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾